ᱚᱠᱟ ᱟᱫᱷᱟᱨ ᱛᱮ ᱥᱚᱢᱟᱭ ᱠᱤᱥᱠᱩᱭ ᱚᱞ ᱠᱮᱜᱼᱟ? ᱱᱚᱣᱟ ᱵᱤᱪᱟᱹᱨᱚᱜ ᱠᱟᱛᱷᱟ ᱠᱟᱱᱟ᱾ ᱚᱠᱟᱨᱮ ᱱᱚᱣᱟ ᱠᱟᱛᱷᱟᱭ ᱵᱟᱲᱟᱭ ᱠᱮᱜᱼᱟ? ᱫᱮᱵᱚᱝᱥᱤ ᱦᱚᱲ ᱚᱠᱟ ᱠᱷᱚᱱ ᱠᱚ ᱦᱮᱡ ᱮᱱᱟ? ᱚᱠᱟ ᱟᱫᱷᱟᱨ ᱛᱮ ᱚᱞ ᱠᱮᱜᱼᱟᱭ? ᱪᱮ ᱴᱷᱟᱹᱠᱩᱨ ᱦᱮᱡ ᱠᱟᱛᱮ ᱥᱚᱢᱟᱭ ᱠᱤᱥᱠᱩᱭ ᱞᱟᱹᱭ ᱟᱫᱮᱭᱟ? ᱟᱵᱚ ᱵᱚ ᱵᱟᱲᱟᱭ ᱟᱠᱟᱫ, ᱫᱷᱟᱹᱨᱛᱤ ᱨᱤᱱᱤᱡ ᱯᱩᱭᱞᱩ ᱢᱟᱹᱱᱢᱤ ᱟᱵᱚ ᱠᱟᱱᱟ ᱵᱚ᱾ ᱯᱤᱞᱪᱩ ᱜᱟᱬᱟ ᱠᱟᱱᱟ ᱠᱚ ᱫᱷᱟᱹᱨᱛᱤ ᱨᱤᱱᱤᱡ ᱯᱩᱭᱞᱩ ᱢᱟᱹᱱᱢᱤ᱾ ᱢᱮᱱᱠᱷᱟᱱ ᱥᱚᱢᱟᱭ ᱠᱤᱥᱠᱩᱣᱟᱜ ᱡᱚᱢᱥᱤᱢ ᱵᱤᱱᱛᱤ ᱱᱚᱣᱟᱭ ᱞᱟᱹᱭᱮᱜᱼᱟ ᱫᱚ, ᱫᱷᱟᱹᱨᱛᱤ ᱨᱤᱱᱤᱡ ᱯᱩᱭᱞᱩ ᱢᱟᱹᱱᱢᱤ ᱫᱚᱠᱚ ᱦᱩᱭᱩᱜ ᱠᱟᱱᱟ ᱫᱮᱵᱚᱝᱥᱤ ᱦᱚᱲ, ᱯᱚᱱᱰᱟ ᱦᱚᱲ᱾ ᱟᱵᱚ ᱢᱤᱫᱴᱟᱝ ᱟᱵᱚᱨᱤᱱ ᱦᱟᱯᱲᱟᱢ ᱠᱚᱨᱮ ᱠᱚᱴᱷᱮᱱ ᱟᱵᱚ ᱵᱚ ᱟᱸᱡᱚᱢ ᱟᱹᱜᱩ ᱟᱠᱟᱫᱼᱟ ᱡᱮ ᱡᱟᱦᱟᱸ ᱢᱟᱨᱟᱝ ᱢᱟᱨᱟᱝ ᱥᱚᱢᱢᱤᱞᱚᱱᱤ ᱠᱚᱨᱮ ᱦᱚᱸ ᱡᱟᱦᱟᱸ ᱛᱤᱱᱟᱹᱝ ᱜᱮ ᱯᱩᱨᱩᱫᱷᱩᱞ ᱠᱚ, ᱢᱟᱨᱟᱝ ᱢᱟᱨᱟᱝ ᱢᱟᱹᱱᱟᱱ ᱜᱚᱢᱠᱮ ᱠᱚᱠᱚ ᱦᱤᱡᱩᱜ ᱠᱟᱱᱟ, ᱩᱱᱠᱩ ᱠᱚ ᱡᱮᱛᱮ ᱱᱚᱣᱟ ᱠᱟᱛᱷᱟ ᱜᱮᱠᱚ ᱞᱟᱹᱭᱟ᱾ ᱱᱚᱝᱠᱟ ᱪᱮ ᱜᱩᱨᱩ ᱜᱚᱢᱠᱮ ᱦᱚᱸ ᱱᱚᱣᱟ ᱠᱟᱛᱷᱟᱭ ᱞᱟᱹᱭ ᱞᱮᱜᱼᱟ ᱫᱚ ᱟᱵᱚ ᱦᱩᱭᱩᱜ ᱠᱟᱱᱟ ᱵᱚ ᱯᱩᱭᱞᱩ ᱢᱟᱹᱱᱢᱤ ᱱᱚᱣᱟ ᱫᱷᱟᱹᱨᱛᱤ ᱨᱤᱱᱤᱡ᱾ ᱢᱮᱱᱠᱷᱟᱱ ᱥᱚᱢᱟᱭ ᱠᱤᱥᱠᱩ ᱡᱟᱦᱟᱸ ᱟᱡᱟᱜ ᱡᱚᱢᱥᱤᱢ ᱵᱤᱱᱛᱤ ᱨᱮ ᱱᱚᱣᱟᱭ ᱚᱞ ᱟᱠᱟᱫᱼᱟ, ᱱᱚᱣᱟ ᱢᱤᱫᱴᱟᱝ ᱯᱩᱨᱟᱹ ᱥᱚᱢᱟᱡᱽ ᱛᱟᱞᱟᱨᱮ ᱢᱤᱫᱴᱟᱝ ᱪᱤᱱᱛᱟ ᱨᱮᱱᱟᱝ ᱠᱟᱛᱷᱟ ᱠᱟᱱᱟ, ᱩᱭᱦᱟᱹᱨ ᱨᱮᱱᱟᱝ ᱠᱟᱛᱷᱟ ᱠᱟᱱᱟ, ᱵᱤᱪᱟᱹᱨ ᱨᱮᱱᱟᱝ ᱠᱟᱛᱷᱟ ᱠᱟᱱᱟ᱾ ᱚᱠᱟ ᱟᱫᱷᱟᱨ ᱛᱮ ᱥᱚᱢᱟᱭ ᱠᱤᱥᱠᱩᱭ ᱚᱞ ᱠᱮᱜᱼᱟ, ᱱᱚᱣᱟ ᱵᱤᱪᱟᱹᱨᱚᱜ ᱠᱟᱛᱷᱟ ᱠᱟᱱᱟ᱾ ᱚᱠᱟᱨᱮ ᱱᱚᱣᱟ ᱠᱟᱛᱷᱟᱭ ᱵᱟᱲᱟᱭ ᱠᱮᱜᱼᱟ? ᱫᱮᱵᱚᱝᱥᱤ ᱦᱚᱲ ᱚᱠᱟ ᱠᱷᱚᱱ ᱠᱚ ᱦᱮᱡ ᱮᱱᱟ? ᱚᱠᱟ ᱟᱫᱷᱟᱨ ᱛᱮ ᱚᱞ ᱠᱮᱜᱼᱟᱭ? ᱪᱮ ᱴᱷᱟᱹᱠᱩᱨ ᱦᱮᱡ ᱠᱟᱛᱮ ᱥᱚᱢᱟᱭ ᱠᱤᱥᱠᱩᱭ ᱞᱟᱹᱭ ᱟᱫᱮᱭᱟ? ᱱᱚᱣᱟ ᱜᱟᱹᱦᱤᱨ ᱵᱤᱪᱟᱹᱨ ᱠᱟᱛᱷᱟ ᱠᱟᱱᱟ᱾ ᱥᱚᱢᱟᱭ ᱠᱤᱥᱠᱩᱣᱟᱜ ᱡᱚᱢᱥᱤᱢ ᱵᱤᱱᱛᱤ ᱡᱟᱦᱟᱸ ᱱᱤᱛᱚᱝ ᱥᱠᱨᱤᱱ ᱨᱮᱯᱮ ᱧᱮᱞᱮᱜᱼᱟ, 28 ᱱᱚᱢᱵᱚᱨ ᱯᱮᱡᱽ ᱠᱟᱱᱟ᱾ ᱱᱚᱣᱟ 28 ᱱᱚᱢᱵᱚᱨ ᱯᱮᱡᱽ ᱨᱮᱜᱮ ᱚᱞᱮᱜᱼᱟᱭ, ᱱᱤᱜᱩᱲᱤᱭᱟᱹ ᱟᱨ ᱱᱤᱢᱩᱲᱤᱭᱟᱹ ᱵᱟᱨᱭᱟ ᱢᱟᱹᱱᱢᱤ ᱠᱤᱱ ᱥᱤᱨᱡᱚᱱ ᱮᱱᱟ ᱢᱟᱲᱟᱝ᱾ ᱱᱩᱠᱤᱱ ᱜᱮ ᱞᱤᱴᱟᱹᱭ ᱥᱤᱨᱡᱚᱱ ᱠᱮᱫ ᱠᱤᱱᱟ, ᱵᱟᱯᱞᱟ ᱠᱮᱫ ᱠᱤᱱᱟᱭ᱾ ᱵᱟᱹᱭ ᱵᱟᱹᱭ ᱛᱮᱠᱚ ᱰᱷᱮᱨ ᱮᱱᱟ᱾ ᱟᱨ ᱱᱩᱠᱩ ᱠᱷᱮᱞᱳᱸᱰ, ᱫᱷᱟᱹᱨᱛᱤ ᱨᱮ ᱠᱷᱮᱞᱳᱸᱰ ᱵᱟᱠᱚ ᱜᱟᱱ ᱞᱮᱜᱼᱟ, ᱫᱷᱟᱹᱨᱛᱤ ᱨᱮ ᱫᱷᱟᱹᱨᱛᱤ ᱯᱚᱨᱤᱪᱟᱞᱚᱱᱟ ᱵᱟᱠᱚ ᱜᱟᱱ ᱞᱮᱜᱼᱟ᱾ ᱱᱚᱣᱟ ᱥᱚᱢᱟᱭ ᱠᱤᱥᱠᱩ ᱱᱚᱣᱟ 28 ᱱᱚᱢᱵᱚᱨ ᱯᱮᱡᱽ ᱨᱮ ᱚᱞ ᱟᱠᱟᱫ᱾ ᱪᱮᱫ ᱮ ᱚᱞ ᱟᱠᱟᱫ ᱚᱱᱟ ᱢᱟᱲᱟᱝ ᱵᱚ ᱟᱸᱡᱚᱢᱟ᱾ ᱱᱤᱜᱩᱲᱤᱭᱟᱹ ᱱᱤᱢᱩᱲᱤᱭᱟᱹ ᱠᱤᱱ ᱵᱚᱦᱮᱞ ᱮᱱᱟ, ᱞᱤᱴᱟᱹ ᱩᱱᱠᱤᱱ ᱵᱚᱨᱮ ᱮᱢᱟᱫ ᱠᱤᱱᱟ, ᱡᱟᱦᱟᱸ ᱰᱷᱤᱯ ᱨᱮᱵᱤᱱ ᱰᱷᱟᱝᱚᱜᱼᱟ, ᱚᱸᱰᱮ ᱟᱹᱵᱤᱱᱟᱜ ᱫᱤᱥᱚᱢ ᱠᱟᱱᱟ᱾ ᱛᱮᱦᱮᱧ ᱜᱟᱯᱟ ᱠᱟᱞᱚᱢ ᱥᱟᱛᱚᱢ ᱴᱷᱤᱠᱟᱹᱱ ᱯᱟᱸᱡᱟ ᱧᱟᱢ ᱵᱤᱱᱟ᱾ ᱢᱚᱧᱪᱚᱯᱩᱨᱤ ᱠᱷᱮᱞᱚᱱ ᱞᱟᱹᱜᱤᱫ ᱴᱷᱟᱹᱠᱩᱨ ᱟᱬᱜᱚ ᱞᱮᱱᱟᱭ ᱟᱢᱟᱜ᱾ ᱢᱚᱧᱪᱚᱯᱩᱨᱤ ᱩᱱᱩᱢ ᱦᱚᱴᱚ ᱠᱟᱛᱮᱫ ᱨᱟᱠᱟᱵ ᱠᱮᱫ ᱠᱚᱣᱟᱭ ᱥᱟᱱᱟᱢ᱾ ᱢᱚᱧᱪᱚᱯᱩᱨᱤ ᱫᱟᱜ ᱛᱮ ᱛᱚᱦᱮ ᱞᱮᱱᱟ, ᱢᱟᱹᱱᱢᱤ ᱦᱚᱯᱚᱱ ᱠᱤᱱ ᱵᱚᱦᱮ ᱞᱮᱱᱟ, ᱴᱤᱯᱤᱭᱟᱝ ᱨᱮᱠᱤᱱ ᱰᱷᱟᱝ ᱮᱱᱟ, ᱞᱤᱴᱟᱹᱭ ᱥᱮᱴᱮᱨ ᱠᱮᱫ ᱠᱤᱱᱟ ᱫᱩᱜ ᱫᱟᱨᱟᱢ᱾ ᱱᱚᱝᱠᱟ ᱠᱟᱛᱮ ᱞᱤᱴᱟᱹᱭ ᱥᱤᱨᱡᱚᱱ ᱤᱫᱤ ᱯᱩᱭᱞᱩ ᱢᱟᱹᱱᱢᱤ ᱱᱟᱜᱟᱢ᱾ ᱱᱤᱜᱩᱰᱤᱭᱟᱹ ᱱᱤᱢᱩᱰᱤᱭᱟᱹ ᱠᱤᱱ ᱜᱤᱨᱟᱹᱵᱟᱹᱥᱤ ᱢᱚᱧᱪᱚᱯᱩᱨᱤ ᱢᱤᱫ ᱠᱚᱬ᱾ ᱛᱟᱭᱚᱢ ᱫᱟᱨᱟᱢ ᱱᱩᱠᱩ ᱯᱚᱸᱰᱟ ᱜᱮᱠᱚ ᱢᱮᱛᱟ ᱠᱚ ᱫᱮᱵᱚᱝᱥᱤ ᱦᱚᱲ᱾ ᱞᱤᱴᱟᱹ ᱫᱤᱱᱟᱹᱢ ᱛᱚᱲᱮ ᱥᱩᱛᱟᱹᱢ ᱛᱮ ᱚᱱᱟ ᱰᱷᱤᱯᱟᱹᱝ ᱨᱮ ᱟᱬᱜᱚ ᱠᱟᱛᱮ ᱴᱷᱟᱹᱠᱩᱨᱟᱜ ᱯᱨᱚᱥᱟᱫ ᱛᱮ ᱦᱟᱨᱟ ᱠᱮᱫ ᱠᱤᱱ ᱱᱩᱠᱤᱱ ᱢᱟᱱᱣᱟ ᱡᱚᱲ᱾ ᱚᱲᱟᱜ ᱫᱩᱣᱟᱹᱨ ᱠᱟᱛᱮ ᱵᱟᱯᱞᱟ ᱠᱟᱫ ᱠᱤᱱᱟ ᱴᱷᱟᱹᱠᱩᱨ ᱥᱤᱨᱡᱚᱱ ᱦᱚᱲ᱾ ᱥᱮᱨᱢᱟᱯᱩᱨᱤ ᱨᱮ ᱜᱚᱰᱮᱛ ᱠᱟᱹᱢᱤ ᱨᱮ ᱞᱤᱴᱟᱹᱭ ᱡᱚᱦᱚᱲᱮᱱᱟ᱾ ᱫᱮᱵᱚᱝᱥᱤ ᱦᱚᱲ ᱫᱤᱱ ᱫᱤᱱ ᱛᱮ ᱟᱹᱰᱤ ᱠᱚ ᱥᱟᱸᱜᱮᱭᱮᱱᱟ᱾ ᱞᱤᱴᱟᱹ ᱡᱟᱦᱟᱸᱭ ᱜᱮ ᱦᱤᱨᱤ ᱠᱚᱣᱟ, ᱴᱷᱟᱹᱠᱩᱨᱟᱜ ᱥᱚᱱᱫᱮᱥᱮ ᱮᱢᱟ ᱠᱚᱣᱟ᱾ ᱢᱚᱧᱪᱚᱯᱩᱨᱤ ᱨᱮ ᱢᱤᱫ ᱠᱚᱬ ᱨᱮᱠᱚ ᱵᱮᱨᱮᱞ ᱵᱩᱥᱛᱤᱭᱮᱱᱟ᱾ ᱱᱩᱠᱩ ᱢᱟᱹᱱᱢᱤ ᱛᱮ ᱢᱚᱧᱪᱚᱯᱩᱨᱤ ᱠᱷᱚᱞᱚᱱ ᱵᱟᱝ ᱜᱟᱱ ᱥᱟᱹᱛ ᱞᱮᱱᱟ᱾ ᱱᱚᱰᱮ ᱠᱩᱠᱞᱤ ᱨᱟᱠᱟᱵ ᱠᱟᱱᱟ ᱫᱚ, ᱡᱩᱫᱤ ᱫᱮᱵᱚᱝᱥᱤ ᱦᱚᱲ ᱯᱩᱭᱞᱩ ᱢᱟᱹᱱᱢᱤ ᱠᱟᱱᱟ ᱠᱚ, ᱮᱱᱠᱷᱟᱱ ᱟᱵᱚ ᱫᱚ ᱛᱟᱭᱚᱢ ᱢᱟᱹᱱᱢᱤ ᱠᱟᱱᱟ ᱵᱚ ᱪᱮ? ᱩᱱᱟᱹᱜ ᱫᱤᱱ ᱠᱷᱚᱱ ᱡᱟᱦᱟᱸ ᱠᱟᱛᱷᱟ ᱵᱤᱪᱟᱹᱨ ᱟᱹᱜᱩᱜ ᱠᱟᱱᱟ, ᱪᱟᱨᱪᱟ ᱟᱹᱜᱩᱜ ᱠᱟᱱᱟ, ᱟᱸᱡᱚᱢ ᱟᱹᱜᱩᱭᱮᱫᱼᱟ ᱵᱚ, ᱚᱱᱟ ᱠᱟᱛᱷᱟ ᱪᱮᱫ ᱮᱲᱮ ᱠᱟᱛᱷᱟ ᱠᱟᱱᱟ? ᱟᱵᱚᱨᱤᱱ ᱦᱚᱲ ᱡᱟᱦᱟᱸ ᱠᱚ ᱞᱟᱹᱭ ᱟᱹᱜᱩᱭᱮᱫᱼᱟ, ᱱᱚᱣᱟ ᱮᱲᱮ ᱠᱟᱛᱷᱟ ᱠᱟᱱᱟ ᱢᱮᱱᱛᱮ ᱥᱚᱢᱟᱭ ᱠᱤᱥᱠᱩᱣᱟᱜ ᱱᱚᱣᱟ ᱡᱚᱢᱥᱤᱢ ᱵᱤᱱᱛᱤ 28 ᱱᱚᱢᱵᱚᱨ ᱯᱮᱡᱽ ᱮ ᱞᱟᱹᱞᱟᱹᱭ ᱠᱟᱱᱟ᱾ ᱱᱚᱣᱟ ᱟᱯᱮ ᱠᱚ ᱵᱤᱪᱟᱹᱨ ᱫᱚᱨᱠᱟᱨ ᱠᱟᱱᱟ ᱫᱚ᱾ ᱥᱚᱢᱟᱭ ᱠᱤᱥᱠᱩ ᱴᱷᱤᱠ ᱮ ᱞᱟᱹᱞᱟᱹᱭ ᱠᱟᱱᱟ ᱪᱮ ᱟᱵᱚ ᱡᱟᱦᱟᱸ ᱟᱸᱡᱚᱢ ᱟᱹᱜᱩ ᱟᱠᱟᱫ ᱵᱚ, ᱚᱱᱟ ᱴᱷᱤᱠ ᱠᱟᱛᱷᱟ ᱠᱟᱱᱟ? ᱟᱨᱦᱚᱸ ᱱᱚᱰᱮᱧ ᱞᱟᱹᱭ ᱫᱚᱦᱚ ᱠᱟᱜ ᱫᱚ, ᱤᱧ ᱫᱚ ᱥᱟᱹᱨᱤ ᱫᱷᱚᱨᱚᱢ ᱵᱤᱨᱳᱫᱷᱤ ᱫᱩᱧ ᱵᱟᱝ ᱠᱟᱱᱟ᱾ ᱥᱚᱢᱟᱭ ᱠᱤᱥᱠᱩ ᱡᱟᱦᱟᱸᱭ ᱚᱞ ᱟᱠᱟᱫᱼᱟ, ᱱᱚᱣᱟ ᱥᱚᱢᱟᱞᱳᱪᱚᱱᱟᱜ ᱠᱟᱱᱟ᱾ ᱱᱚᱣᱟ ᱵᱤᱪᱟᱹᱨ ᱛᱮ ᱤᱫᱤ ᱯᱮ ᱫᱤᱥᱚᱢ ᱦᱚᱲ᱾ ᱥᱟᱹᱨᱤ ᱫᱷᱚᱨᱚᱢ ᱵᱤᱨᱳᱫᱷ ᱠᱟᱛᱮ ᱫᱚ ᱤᱧ ᱫᱚ ᱵᱟᱹᱧ ᱞᱟᱹᱞᱟᱹᱭ ᱠᱟᱱᱟ, ᱪᱮ ᱥᱟᱹᱨᱤ ᱫᱷᱚᱨᱚᱢ ᱫᱚ ᱤᱧ ᱫᱚ ᱵᱟᱹᱧ ᱵᱤᱨᱳᱫᱷᱮᱜᱼᱟ᱾ ᱢᱮᱱᱠᱷᱟᱱ ᱱᱚᱣᱟ ᱡᱟᱦᱟᱸ ᱟᱵᱚ ᱵᱚ ᱟᱸᱡᱚᱢ ᱟᱹᱜᱩ ᱞᱮᱜᱼᱟ ᱥᱮᱫᱟᱭ ᱠᱷᱚᱱ, ᱪᱮ ᱢᱤᱫᱴᱟᱝ ᱦᱟᱯᱲᱟᱢ ᱠᱚᱨᱮ ᱠᱷᱚᱱ ᱱᱤᱛ ᱦᱚᱸᱵᱚ ᱟᱸᱡᱚᱢᱮᱫ ᱜᱮᱭᱟ, ᱛᱚ ᱟᱵᱚ ᱦᱩᱭᱩᱜ ᱠᱟᱱᱟ ᱵᱚ ᱯᱩᱭᱞᱩ ᱢᱟᱹᱱᱢᱤ᱾ ᱥᱚᱢᱟᱭ ᱠᱤᱥᱠᱩ ᱚᱠᱟ ᱞᱮᱠᱟᱛᱮ ᱚᱞ ᱠᱮᱜᱼᱟᱭ, ᱟᱵᱚ ᱫᱚ ᱯᱩᱭᱞᱩ ᱢᱟᱹᱱᱢᱤ ᱵᱚ ᱵᱟᱝ ᱠᱟᱱᱟ᱾ ᱱᱚᱣᱟ ᱵᱤᱪᱟᱹᱨᱚᱜ ᱫᱚᱨᱠᱟᱨ ᱠᱟᱱᱟ᱾ ᱟᱨ ᱱᱚᱣᱟ ᱤᱫᱤ ᱠᱟᱛᱮ ᱛᱚᱨᱠᱚ ᱦᱚᱸ ᱦᱩᱭᱩᱜ ᱫᱚᱨᱠᱟᱨ ᱠᱟᱱᱟ ᱦᱤᱡᱩᱜ ᱥᱚᱢᱚᱭ ᱨᱮ᱾ ᱵᱤᱪᱟᱹᱨ ᱠᱟᱛᱮ ᱟᱯᱮᱭᱟᱜ ᱨᱟᱭ ᱠᱚᱢᱮᱱᱴ ᱨᱮᱯᱮ ᱮᱢᱚᱜᱼᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜᱼᱟ, ᱧᱮᱞ ᱫᱟᱲᱮᱭᱟᱜᱼᱟ ᱠᱚ, ᱱᱟᱣᱟ ᱡᱤᱱᱤᱥ ᱠᱚ ᱪᱮᱫ ᱫᱟᱲᱮᱭᱟᱜᱼᱟ᱾ ᱟᱨ ᱪᱮᱱᱮᱞ ᱡᱩᱫᱤ ᱚᱠᱚᱭ ᱠᱚ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱥᱟᱵᱥᱠᱨᱟᱭᱤᱵ ᱠᱟᱜ ᱢᱟᱵᱚ᱾ ᱥᱟᱵᱥᱠᱨᱟᱭᱤᱵ ᱥᱟᱶ ᱥᱟᱶᱛᱮ ᱪᱮᱱᱮᱞ ᱵᱚ ᱡᱚᱭᱮᱱ ᱦᱚᱸᱵᱚ ᱡᱚᱭᱮᱱ ᱢᱟ᱾ ᱟᱯᱮ ᱠᱚᱣᱟᱜ ᱜᱚᱲᱚ ᱥᱚᱦᱚᱫ ᱵᱟᱝᱠᱷᱟᱱ ᱢᱟᱲᱟᱝ ᱥᱮᱫ ᱪᱟᱞᱟᱜ ᱚᱥᱚᱢᱵᱷᱚᱵ ᱜᱮᱭᱟ᱾ ᱚᱱᱟᱛᱮ ᱟᱹᱰᱤ ᱟᱹᱰᱤ ᱱᱮᱦᱚᱨ ᱛᱟᱦᱮᱱ ᱠᱟᱱᱟ, ᱛᱚ ᱪᱮᱱᱮᱞ ᱵᱚ ᱡᱚᱭᱮᱱ ᱢᱟ᱾